ᱟᱥᱟᱢ ᱯᱚᱱᱚᱛ ᱨᱮᱭᱟᱜ ᱛᱤᱱᱟᱹᱜ ᱜᱟᱱ ᱴᱚᱴᱷᱟ ᱨᱮ ᱧᱮᱞ ᱧᱟᱢᱚᱜ ᱠᱟᱱᱟ ᱱᱟᱱᱟ ᱦᱩᱱᱟᱹᱨ ᱠᱟᱹᱢᱤ ᱦᱚᱨᱟ ᱛᱟᱞᱟᱛᱮ ᱜᱟᱬᱟ ᱠᱚ ᱛᱟᱞᱟᱨᱮ ᱟᱹᱠᱤᱞᱚᱜ ᱨᱮᱭᱟᱜ ᱟᱨᱥᱟᱞ ᱵᱟᱹᱛᱤ ᱚᱠᱟ ᱞᱮᱠᱟᱛᱮ ᱡᱮᱨᱮᱫ ᱟᱠᱚᱣᱟ, ᱚᱱᱟ ᱵᱟᱵᱚᱛ ᱛᱮ ᱟᱹᱰᱤ ᱟᱭᱢᱟ ᱴᱷᱟᱶ ᱠᱚᱨᱮ ᱤᱛᱩᱱ ᱟᱥᱲᱟ ᱦᱚᱛᱮᱛᱮ ᱠᱟᱹᱢᱤ ᱦᱚᱨᱟ ᱩᱰᱷᱟᱹᱣ ᱥᱟᱹᱜᱩᱱᱚᱜ ᱠᱟᱱᱟ᱾ ᱟᱥᱟᱢ ᱯᱚᱱᱚᱛ ᱠᱚᱠᱨᱟᱡᱷᱟᱲ ᱡᱤᱞᱟ ᱴᱤᱴᱟᱝᱜᱩᱨᱤ ᱵᱞᱚᱠ ᱨᱮ ᱢᱮᱱᱟᱜ ᱟᱠᱟᱫ ᱵᱷᱩᱢᱠᱤ ᱯᱨᱟᱭᱢᱟᱨᱤ ᱥᱠᱩᱞ ᱨᱮ ᱤᱛᱩᱱᱚᱜ ᱠᱟᱱ ᱠᱚ ᱪᱮᱛᱮᱫᱤᱭᱟᱹ ᱠᱚ ᱛᱟᱞᱟᱨᱮ ᱥᱠᱤᱞ ᱰᱮᱵᱷᱞᱚᱯᱢᱮᱱᱴ ᱨᱮᱭᱟᱜ ᱴᱨᱮᱱᱤᱝ ᱠᱟᱹᱢᱤ ᱦᱚᱨᱟ ᱥᱟᱯᱲᱟᱣ ᱠᱚ ᱫᱚᱦᱚ ᱞᱮᱫᱼᱟ᱾ ᱱᱚᱣᱟ ᱠᱟᱹᱢᱤ ᱦᱚᱨᱟ ᱨᱮᱫᱚ ᱡᱟᱹᱥᱛᱤ ᱠᱟᱭᱛᱮ ᱨᱩᱢᱩᱜ, ᱵᱩᱞᱩᱜ, ᱰᱟᱸᱰᱚᱢ, ᱥᱟᱶᱛᱟ ᱨᱮ ᱢᱟᱨᱮ ᱠᱩᱯᱨᱚᱛᱷᱟ ᱠᱷᱚᱱ ᱥᱟᱦᱟᱜ ᱟᱨ ᱱᱟᱣᱟ ᱱᱟᱯᱟᱭ ᱜᱮᱭᱟᱱ ᱛᱟᱞᱟᱛᱮ ᱟᱹᱠᱤᱞ ᱥᱟᱶᱛᱟ ᱛᱤᱸᱜᱩ ᱠᱮᱴᱮᱡ ᱞᱮᱠᱟᱱᱟᱜ ᱛᱷᱩᱛᱤ ᱢᱟᱱᱚᱛᱟᱱ ᱢᱟᱪᱮᱛ ᱜᱚᱢᱠᱮ ᱠᱚ ᱴᱨᱮᱱᱤᱝ ᱠᱟᱹᱢᱤ ᱦᱚᱨᱟ ᱨᱮ ᱴᱨᱮᱱᱤᱝ ᱠᱟᱹᱢᱤ ᱦᱚᱨᱟ ᱛᱟᱞᱟᱛᱮ ᱪᱮᱛᱮᱫᱤᱭᱟᱹ ᱠᱚ ᱛᱷᱩᱛᱤ ᱠᱚ ᱥᱟᱢᱟᱝ ᱟᱫ ᱠᱚᱣᱟ ᱛᱟᱦᱮᱱ᱾ ᱱᱚᱣᱟ ᱠᱟᱹᱢᱤ ᱦᱚᱨᱟ ᱫᱚ ᱵᱷᱩᱢᱠᱤ ᱯᱨᱟᱭᱢᱟᱨᱤ ᱥᱠᱩᱞ ᱦᱚᱛᱮᱛᱮ ᱥᱟᱯᱲᱟᱣ ᱥᱟᱹᱜᱩᱱ ᱞᱮᱱᱟ᱾ ᱱᱚᱣᱟ ᱠᱟᱹᱢᱤ ᱦᱚᱨᱟ ᱨᱮ ᱥᱮᱴᱮᱨ ᱠᱚ ᱛᱟᱦᱮᱸ ᱠᱟᱱᱟ ᱪᱮᱭᱟᱨᱢᱮᱱ BCF ᱢᱟᱱᱚᱛᱟᱱ ᱫᱩᱨᱜᱟ ᱦᱟᱸᱥᱫᱟᱜ, ᱧᱩᱛᱩᱢᱟᱱ ᱥᱟᱢᱵᱟᱫᱤᱠ ᱵᱷᱤᱨᱜᱩᱢᱱᱤ ᱨᱟᱭ, ᱥᱟᱶᱛᱟ ᱥᱩᱥᱟᱹᱨᱤᱭᱟᱹ ᱞᱚᱠᱠᱷᱤᱨᱟᱢ ᱦᱟᱸᱥᱫᱟᱜ, ᱞᱚᱠᱷᱚᱱ ᱦᱮᱢᱵᱨᱚᱢ, ᱢᱟᱪᱮᱛ ᱵᱟᱹᱵᱩᱨᱟᱢ ᱦᱟᱸᱥᱫᱟᱜ, ᱥᱩᱯᱷᱚᱞ ᱵᱟᱥᱠᱮ ᱥᱟᱶ ᱧᱩᱛᱩᱢᱟᱱ ᱥᱟᱢᱵᱟᱫᱤᱠ ᱢᱩᱥᱛᱟᱯᱷᱟ ᱦᱩᱥᱮᱱ ᱥᱟᱶ ᱟᱹᱰᱤ ᱟᱭᱢᱟ ᱵᱩᱫᱽᱫᱷᱤᱡᱤᱵᱤ ᱟᱨ ᱱᱮᱣᱛᱟ ᱯᱮᱲᱟ ᱥᱟᱶ ᱟᱭᱢᱟ ᱪᱮᱛᱮᱫᱤᱭᱟᱹ ᱥᱮᱞᱮᱫ ᱠᱚ ᱛᱟᱦᱮᱸ ᱠᱟᱱᱟ᱾ ᱥᱮᱴᱮᱨ ᱠᱚ ᱛᱟᱦᱮᱸ ᱠᱟᱱ ᱥᱟᱱᱟᱢ ᱠᱚ ᱛᱟᱞᱟᱨᱮ ᱡᱟᱜᱩᱣᱟᱨ ᱵᱟᱹᱭᱥᱤ ᱢᱩᱠᱷᱤᱭᱟᱹ ᱢᱟᱱᱚᱛᱟᱱ ᱱᱚᱵᱤᱱ ᱵᱟᱥᱠᱮ ᱥᱟᱱᱟᱢ ᱠᱚ ᱥᱟᱹᱜᱩᱱ ᱥᱟᱨᱦᱟᱣ ᱪᱟᱞ ᱠᱟᱛᱮ ᱟᱠᱷᱲᱟ ᱠᱟᱹᱢᱤ ᱦᱚᱨᱟ ᱠᱚ ᱠᱮᱪᱮᱫ ᱥᱟᱹᱜᱩᱱ ᱞᱮᱫᱼᱟ᱾ সভাপতিৰ কাৰণে এজন সভাপতি দৰকাৰ। সেয়ে আমাৰ 499 নং ভুমকি প্ৰাথমিক বিদ্যালয়ৰ স্থায়ী সভাপতি ᱦᱩᱭᱩᱜ ᱠᱟᱱᱟ, ᱟᱹᱞᱤᱧᱟᱜ ᱧᱩᱛᱩᱢ ᱫᱚ ᱫᱩᱨᱜᱟ ᱦᱟᱸᱥᱫᱟ, ᱵᱤᱨᱥᱟ ᱢᱩᱱᱰᱟ ᱯᱟᱨᱥᱚᱱ ᱪᱮᱭᱟᱨᱢᱮᱱ᱾ ᱛᱚ, ᱱᱚᱰᱮ ᱪᱮᱫ ᱨᱮᱭᱟᱜ ᱯᱨᱳᱜᱨᱟᱢ ᱛᱟᱦᱮᱸ ᱠᱟᱱᱟ ᱛᱮᱦᱮᱧ? ᱛᱮᱦᱮᱧ ᱱᱚᱰᱮᱱᱟᱜ ᱯᱨᱳᱜᱨᱟᱢ ᱫᱚ ᱱᱚᱣᱟ ᱠᱟᱱᱟ ᱡᱮ ᱚᱠᱟᱴᱟᱜ ᱜᱤᱫᱽᱨᱟᱹ ᱠᱚᱣᱟᱜ ᱢᱤᱫᱴᱮᱡ ᱢᱚᱱᱳᱵᱤᱜᱽᱜᱟᱱᱤᱠ ᱵᱷᱟᱵᱮ ᱛᱮ ᱤᱭᱟᱹ ᱦᱩᱭᱩᱜ ᱠᱟᱱ ᱡᱮ, LP school ᱨᱮᱱ ᱜᱤᱫᱽᱨᱟᱹ ᱠᱚᱫᱚ ᱥᱟᱵᱷᱟᱵᱤᱠ ᱛᱮ ᱟᱠᱚᱣᱟᱜ ᱢᱚᱱᱳᱵᱤᱜᱽᱜᱟᱱᱤᱠ ᱥᱮ ᱢᱮᱱᱴᱟᱞᱤᱴᱤ ᱰᱮᱵᱷᱞᱚᱯᱢᱮᱱᱴ, ᱦᱮᱸ, ᱥᱟᱶᱛᱮ ᱚᱠᱟ ᱠᱚ ᱮᱣᱟᱨᱱᱮᱥ ᱯᱨᱳᱜᱨᱟᱢ ᱦᱩᱭᱩᱜ ᱠᱟᱱ, ᱮᱣᱟᱨᱱᱮᱥ ᱯᱨᱳᱜᱨᱟᱢ ᱫᱚ ᱱᱚᱣᱟ ᱠᱟᱱ ᱜᱮᱭᱟ, ᱥᱠᱩᱞ ᱨᱮᱱ teacher, head teacher, assistant teacher ᱥᱟᱶᱛᱮ ᱜᱟᱨᱡᱮᱱ ᱠᱚ ᱛᱟᱞᱟᱨᱮ ᱟᱨ ᱱᱩᱠᱩ ᱜᱤᱫᱽᱨᱟᱹ ᱠᱚ ᱛᱟᱞᱟᱨᱮ ᱢᱤᱫᱴᱮᱡ ᱜᱟᱯᱟᱞᱢᱟᱨᱟᱣ, ᱱᱚᱣᱟ ᱮᱣᱟᱨᱱᱮᱥ ᱞᱮᱠᱟᱛᱮ ᱜᱤᱫᱽᱨᱟᱹ ᱠᱚ ᱚᱠᱟ ᱞᱮᱠᱟᱛᱮ ᱯᱟᱲᱦᱟᱣ ᱠᱟᱛᱮ ᱠᱚ ᱞᱟᱹᱴᱩ ᱫᱟᱲᱮᱭᱟᱜ ᱥᱮ ᱠᱚ ᱪᱮᱫ ᱫᱟᱲᱮᱭᱟᱜ, ᱱᱚᱜᱼᱚ ᱱᱟ ᱨᱮᱱᱟᱜ ᱜᱮ ᱮᱣᱟᱨᱱᱮᱥ ᱯᱨᱳᱜᱨᱟᱢ ᱠᱟᱱᱟ᱾ ᱟᱫᱚ ᱢᱟ ᱞᱟᱹᱭ ᱤᱫᱤ ᱵᱮᱱ᱾ ᱠᱩᱞᱤ ᱵᱮᱱ᱾ ᱠᱟᱛᱷᱟ ᱦᱩᱭᱩᱜ ᱠᱟᱱᱟ, ᱱᱚᱜᱼᱚᱭ ᱟᱵᱚ ᱚᱲᱟᱜ ᱨᱮ ᱡᱩᱫᱟᱹ ᱵᱚᱱ ᱨᱚᱲᱫᱟ, ᱥᱠᱩᱞ ᱨᱮ ᱡᱩᱫᱟᱹ ᱠᱚ ᱨᱚᱲᱫᱟ, ᱛᱚ ᱱᱚᱣᱟ ᱨᱮ ᱟᱵᱚᱨᱮᱱ ᱜᱤᱫᱽᱨᱟᱹ ᱛᱤᱱᱟᱹᱜ ᱜᱟᱱ ᱚᱥᱩᱵᱤᱫᱷᱟ ᱨᱮᱠᱚ ᱯᱟᱲᱟᱜ ᱠᱟᱱᱟ ᱢᱮᱱᱛᱮ ᱟᱵᱮᱱ ᱵᱮᱱ ᱵᱷᱟᱹᱵᱤᱛᱮᱜᱼᱟ? ᱚᱲᱟᱜ ᱨᱮᱱᱟᱜ ᱢᱤᱫᱴᱮᱡ ᱟᱵᱚᱣᱟᱜ ᱥᱟᱢᱟᱡᱤᱠ ᱢᱤᱫᱴᱮᱡ ᱯᱚᱨᱤᱵᱮᱥ ᱚᱠᱟᱴᱟᱜ ᱦᱮᱱᱟᱜᱼᱟ, ᱛᱮᱦᱮᱧ ᱟᱵᱚᱣᱟᱜ ᱰᱟᱹᱱ ᱪᱷᱤᱱᱟᱹ ᱨᱮᱱᱟᱜ ᱯᱟᱹᱛᱭᱟᱹᱣ ᱢᱮᱱᱟᱜᱼᱟ, ᱵᱚᱸᱜᱟ ᱚᱠᱟᱴᱟᱜ ᱟᱸᱫᱷᱟ ᱯᱟᱹᱛᱭᱟᱹᱣ ᱨᱮᱱᱟᱜ, ᱟᱸᱫᱷᱟ ᱯᱟᱹᱛᱭᱟᱹᱣ ᱢᱮᱱᱟᱜ ᱛᱟᱵᱚᱱᱟ᱾ ᱢᱮᱱᱠᱷᱟᱱ ᱱᱚᱣᱟ ᱟᱸᱫᱷᱟ ᱯᱟᱹᱛᱭᱟᱹᱣ ᱡᱤᱱᱤᱥ ᱫᱚ ᱵᱟᱹᱜᱤ ᱠᱟᱜ ᱡᱚᱲᱟ᱾ ᱱᱚᱣᱟ ᱫᱚ ᱱᱤᱛᱚᱜ ᱫᱚ ᱥᱟᱭᱮᱱᱴᱤᱥᱴ ᱡᱩᱜᱽ ᱠᱟᱱᱟ, ᱥᱟᱭᱮᱱᱥ ᱞᱮᱠᱟᱜᱮ ᱪᱤᱱᱛᱟᱹᱭ ᱡᱚᱲᱟ, ᱥᱟᱭᱮᱱᱥ ᱞᱮᱠᱟᱜᱮ ᱪᱤᱱᱛᱟᱹ ᱠᱟᱛᱮ ᱛᱟᱲᱟᱢ ᱞᱟᱦᱟ ᱡᱚᱲᱟ᱾ ᱟᱨ ᱚᱱᱟ ᱞᱮᱠᱟᱜᱮ ᱟᱵᱚᱨᱮᱱ ᱜᱤᱫᱽᱨᱟᱹ ᱠᱚ ᱚᱱᱛᱚᱨ ᱨᱮ ᱟᱠᱚᱣᱟᱜ ᱵᱷᱚᱨᱟᱣᱟᱜ ᱡᱚᱲᱟ ᱡᱮ ᱥᱟᱭᱮᱱᱥ ᱪᱤᱱᱛᱟᱹ ᱡᱚᱲᱟ᱾ ᱛᱮᱦᱮᱧ ᱫᱚ ᱵᱚ ᱧᱮᱞ ᱜᱮᱭᱟ ᱡᱮ ᱪᱚᱱᱫᱨᱚ ᱜᱨᱚᱦᱚ, ᱢᱚᱝᱜᱚᱞ ᱜᱨᱚᱦᱚ ᱛᱮ ᱵᱳᱭᱜᱟᱱᱤᱠ ᱠᱚᱠᱚ ᱪᱟᱞᱟᱣ ᱦᱮᱡ ᱮᱱᱟ, ᱢᱮᱱᱠᱷᱟᱱ ᱟᱵᱚ ᱥᱟᱱᱛᱟᱞ ᱥᱚᱢᱟᱡᱽ ᱥᱮ ᱟᱹᱫᱤᱵᱟᱹᱥᱤ ᱥᱚᱢᱟᱡᱽ ᱫᱚ ᱟᱹᱰᱤ ᱞᱟᱛᱟᱨ ᱨᱮ ᱢᱮᱱᱟᱜ ᱵᱚᱱᱟ᱾ ᱱᱤᱛ ᱛᱮᱦᱮᱧ ᱦᱟᱹᱵᱤᱡ ᱧᱩᱛ ᱰᱟᱦᱟᱨ ᱛᱮᱵᱚ ᱛᱟᱲᱟᱢ ᱮᱫᱟ᱾ ᱧᱩᱛ ᱰᱟᱦᱟᱨ ᱵᱟᱝ ᱠᱟᱛᱮ ᱚᱠᱟᱴᱟᱜ ᱢᱟᱨᱥᱟᱞ ᱰᱟᱦᱟᱨ, ᱟᱹᱠᱤᱞ ᱰᱟᱦᱟᱨ, ᱱᱚᱣᱟ ᱰᱟᱦᱟᱨ ᱛᱮᱵᱚ ᱛᱟᱲᱟᱢ᱾ ᱛᱚ ᱱᱤᱛᱚᱜ ᱠᱤᱪᱷᱩ ᱢᱟᱹᱦᱱᱟᱹ ᱯᱚᱨᱮ ᱥᱮ ᱠᱤᱪᱷᱩ ᱫᱤᱱ ᱯᱚᱨᱮ ᱠᱷᱟᱡ ᱜᱮ ᱢᱟᱱᱮ ᱟᱵᱚ ᱵᱟᱪᱷᱱᱟᱣ ᱦᱩᱭᱩᱜᱼᱟ ᱱᱚᱣᱟ ᱵᱤᱴᱤᱥᱤ ᱨᱮ᱾ ᱛᱚ ᱱᱚᱣᱟ ᱨᱮ ᱟᱵᱚᱨᱮᱱ ᱨᱟᱭᱚᱛ ᱠᱚᱴᱷᱮᱱ ᱡᱟᱦᱟᱱᱟᱜ ᱥᱟᱸᱫᱮᱥ ᱢᱮᱱᱟᱜᱼᱟ ᱟᱵᱤᱱᱟᱜ? ᱱᱚᱣᱟ ᱫᱚ ᱯᱚᱞᱤᱴᱤᱠᱮᱞ ᱠᱟᱛᱷᱟ ᱠᱟᱱᱟ, ᱱᱚᱣᱟ ᱫᱚ ᱡᱟᱦᱟᱱᱟᱜ ᱤᱭᱟᱹ ᱫᱚ ᱵᱟᱝ ᱠᱟᱱᱟ᱾ ᱚᱱᱟ ᱨᱟᱡᱽᱟᱜ ᱚᱠᱟᱴᱟᱜ ᱥᱤᱫᱽᱫᱷᱟᱱᱛᱚ ᱠᱟᱱᱟ, ᱚᱱᱟ ᱨᱟᱡᱽᱡᱚ ᱠᱚ ᱵᱟᱲᱟᱭᱟ, ᱱᱚᱣᱟ ᱫᱚ ᱡᱟᱦᱟᱱᱟᱜ ᱥᱟᱡᱤᱥ ᱫᱚ ᱵᱟᱝ᱾ ᱢᱩᱪᱟᱹᱫ ᱠᱩᱠᱞᱤ ᱟᱵᱮᱱ ᱴᱷᱮᱱ ᱱᱚᱣᱟ ᱜᱮ, ᱢᱟᱱᱮ ᱟᱵᱚᱨᱮᱱ ᱜᱤᱫᱽᱨᱟᱹ ᱡᱟᱦᱟᱸ ᱚᱲᱟᱜ ᱨᱮᱠᱚ ᱨᱚᱲ ᱮᱫᱟ ᱥᱟᱱᱛᱟᱞᱤ ᱛᱮ ᱟᱨ ᱥᱠᱩᱞ ᱨᱮ ᱮᱴᱟᱜ ᱯᱟᱹᱨᱥᱤ ᱛᱮᱠᱚ ᱨᱚᱲ ᱮᱫᱟ, ᱱᱚᱣᱟ ᱨᱮ ᱟᱵᱚᱨᱮᱱ ᱜᱤᱫᱽᱨᱟᱹ ᱛᱤᱱᱟᱹᱜ ᱜᱟᱱ ᱚᱥᱩᱵᱤᱫᱷᱟ ᱨᱮᱠᱚ ᱯᱟᱲᱟᱜ ᱠᱟᱱᱟ? ᱯᱚᱨᱤᱵᱮᱥ ᱚᱠᱛᱚ ᱚᱠᱟᱴᱟᱜ ᱡᱤᱱᱤᱥ ᱠᱟᱱᱟ, ᱚᱠᱚᱭ ᱠᱚ ᱟᱛᱳ ᱫᱚ ᱥᱮ ᱱᱚᱣᱟ ᱟᱥᱟᱢ ᱢᱩᱞᱩᱠ ᱨᱮ ᱚᱠᱟ ᱠᱚ ᱢᱮᱱᱟᱜ ᱵᱚᱱ, ᱵᱤᱵᱷᱤᱱᱱᱚ ᱡᱟᱹᱛ ᱛᱟᱞᱟᱨᱮ ᱢᱮᱱᱟᱜ ᱵᱚᱱ ᱨᱮ ᱫᱚ ᱮᱴᱟᱜ ᱵᱷᱟᱥᱟ ᱛᱮᱜᱮ ᱵᱟᱹᱲᱛᱤ ᱛᱮ ᱯᱟᱲᱦᱟᱣ ᱦᱩᱭᱩᱜ ᱠᱟᱱ ᱛᱟᱵᱚᱱᱟ᱾ ᱢᱮᱱᱠᱷᱟᱱ ᱚᱠᱟ ᱠᱚ ᱥᱟᱱᱛᱟᱞ ᱜᱟᱫᱮᱞ ᱮᱨᱤᱭᱟ ᱨᱮ ᱢᱮᱱᱟᱜ, ᱱᱚᱰᱮ ᱫᱚ ᱛᱷᱚᱲᱟ ᱜᱟᱱ ᱠᱚ ᱚᱥᱩᱵᱤᱫᱷᱟᱜ ᱠᱟᱱ ᱜᱮᱭᱟ᱾ ᱟᱫᱚ ᱚᱱᱟ ᱞᱮᱠᱟᱛᱮ ᱵᱚᱞᱮ ᱵᱟᱱᱟᱨ ᱞᱮᱠᱟᱱ ᱱᱩᱠᱩ ᱴᱤᱪᱟᱨ ᱠᱚ ᱵᱮᱵᱚᱥᱛᱷᱟ ᱠᱚ ᱛᱟᱦᱮᱱ ᱠᱷᱟᱱ ᱢᱚᱡᱽ ᱦᱩᱭ ᱠᱚᱜᱼᱟ᱾ ᱢᱮᱱᱠᱷᱟᱱ ᱱᱚᱣᱟ ᱠᱚ ᱵᱤᱥᱚᱭ ᱫᱚ ᱩᱱᱟᱹᱜ ᱦᱟᱹᱵᱤᱡ ᱫᱚ ᱵᱟᱹᱧ ᱥᱴᱟᱰᱤ ᱟᱠᱟᱫᱟ᱾ ᱢᱮᱱᱠᱷᱟᱱ ᱤᱧᱟᱹᱜ ᱟᱭᱰᱤᱭᱟ ᱦᱩᱭᱩᱜ ᱠᱟᱱᱟ ᱡᱮ ᱱᱚᱰᱮ ᱫᱚ ᱵᱟᱱᱟᱨ ᱵᱷᱟᱥᱟ ᱨᱮᱱ ᱴᱤᱪᱟᱨ ᱠᱚ ᱛᱟᱦᱮᱱ ᱫᱚ ᱢᱚᱡᱽ ᱦᱩᱭᱩᱜᱼᱟ, ᱡᱟᱛᱮ ᱫᱤᱵᱷᱟᱥᱤᱠ ᱦᱩᱭᱩᱜ, ᱡᱟᱛᱮ ᱟᱵᱚ ᱠᱚᱨᱮᱱ ᱜᱤᱫᱽᱨᱟᱹ ᱦᱚᱸ ᱠᱚ ᱯᱟᱲᱦᱟᱣ ᱞᱟᱹᱜᱤᱫ ᱠᱚ ᱥᱩᱵᱤᱫᱷᱟ ᱠᱚ ᱧᱟᱢ᱾ নিউজ চেনেলক আমাৰ 499 প্ৰাথমিক বিদ্যালয়ৰ পৰা ধন্যবাদ জ্ঞাপন কৰিছোঁ। আজি সাধাৰণ এইটো উদ্দেশ্য লৈ মই ৰাইজক সজাগতা সভাৰ কাৰণে কৈছোঁ। আচলতে মই বহুদিনীয়া পুৰণা মোৰ সপোন আছিল। এই সপোন মোৰ বাস্তৱ পূৰণ কৰাৰ কাৰণে মই সুযোগ পোৱা নাছিলোঁ। সেয়ে মই যোৱা 2019 অক্টোবৰ, নৱেম্বৰত, 1 নৱেম্বৰত মই প্ৰধান শিক্ষকৰ দায়িত্ব ভাৰ পাওঁ। দায়িত্ব ভাৰ পোৱাৰ পিছতে মই মোৰ কিছু কৰণীয় কৰ্ম, সপোনটো বাস্তৱ কৰাৰ কাৰণে চেষ্টা কৰিছিলোঁ। আৰু এই বাস্তৱ কৰাৰ কাৰণে আজি মই গাঁৱৰ সমাজৰ, যিহেতু মই এজন অভিভাৱক আৰু শিক্ষক, সেয়ে মই গাঁৱৰ ৰাইজক সজাগ কৰাৰ কাৰণে গাঁৱৰ পৰিৱেশৰ লগত সংগতি ৰাখি শিক্ষকৰ সৰ্বাংগীন বিকাশত সমাজ আৰু অভিভাৱকৰ দায়িত্বৰ ওপৰত আজি এটা আলোচনা চক্ৰ মাতিছোঁ। এই আলোচনা চক্ৰত মই আমাৰ প্ৰাক্তন শিক্ষক শশীমোহন নাথ, মোৰ সদায় সত্তে পৰামৰ্শদাতা লংকেশ্বৰ বৰ্মন, দুৰ্গা হাঁসদা, বিৰচা কমাণ্ডৰ চেয়াৰমেন, ভৃগুমণি ৰায়, সাংবাদিক কৰ্মী, কৃষ্ণ দাস, তেখেতসকলে মুখ্য অতিথি হিচাপে মই আজি আমাৰ গাঁৱৰ ৰাইজক বুজাবৰ কাৰণে, আমাৰ সমাজখন ভাল কৰিবৰ বাবে মই এইখন সভা অনুষ্ঠিত কৰিছোঁ। ᱟᱥᱟᱢ ᱯᱚᱱᱚᱛ ᱠᱚᱠᱨᱟᱡᱷᱟᱲ ᱠᱷᱚᱱ ᱥᱟᱦᱩ ᱢᱩᱨᱢᱩ ᱛᱤᱠᱤᱱᱟᱜ ᱨᱤᱯᱳᱨᱴ, ᱥᱟᱨᱱᱟ ᱢᱤᱰᱤᱭᱟ᱾